ᱥᱤᱯᱤᱟᱭ ᱢᱟᱣᱭᱤᱥᱴ ᱠᱚᱢᱤᱴᱤ ᱨᱮᱱ ᱢᱮᱢᱵᱟᱨ ᱠᱟᱧᱪᱚᱱ ᱫᱟ ᱟᱥᱟᱢ ᱜᱩᱣᱟᱦᱟᱴᱤ ᱨᱮᱱ ᱯᱩᱞᱤᱥ ᱠᱚ ᱟᱨᱮᱥᱴ ᱟᱠᱟᱫᱮᱭᱟ᱾ ᱩᱱᱤ ᱫᱚ ᱣᱮᱥᱴ ᱵᱮᱝᱜᱚᱞ ᱯᱚᱱᱚᱛ ᱦᱟᱣᱲᱟ ᱨᱮᱱᱟᱜ ᱦᱟᱣᱲᱟ ᱨᱮ ᱛᱟᱦᱮᱱ ᱠᱟᱱ ᱛᱟᱦᱮᱱᱟᱭ, ᱡᱟᱦᱟᱸ ᱦᱟᱣᱲᱟ ᱨᱮᱱᱟᱜ ᱥᱟᱞᱤᱢᱟᱨ ᱨᱳᱰ ᱢᱮᱱᱟᱜ ᱟᱠᱟᱫᱟ, ᱚᱸᱰᱮ ᱛᱟᱦᱮᱱ ᱠᱟᱱ ᱛᱟᱦᱮᱸ ᱟᱭ᱾ ᱩᱱᱤ ᱟᱨᱮᱥᱴ ᱫᱚ ᱡᱷᱟᱲᱠᱷᱚᱸᱰ ᱯᱩᱞᱤᱥ ᱟᱨ ᱟᱭᱵᱤ ᱟᱜ ᱜᱚᱲᱚ ᱛᱮᱠᱚ ᱟᱨᱮᱥᱴ ᱟᱠᱟᱫᱮᱭᱟ᱾ ᱵᱟᱰᱟᱭ ᱧᱟᱢᱚᱜ ᱠᱟᱱᱟ, ᱩᱱᱤ ᱪᱮᱛᱟᱱ ᱨᱮ ᱟᱹᱰᱤ ᱟᱭᱢᱟ ᱠᱮᱥᱮᱥ ᱜᱮ ᱢᱮᱱᱟᱜ ᱟᱠᱟᱫᱟ ᱟᱨ ᱩᱱᱤ ᱫᱚ ᱢᱟᱣᱵᱟᱫᱤ ᱜᱚᱱᱚᱴᱷᱚᱱ ᱨᱮᱱ ᱢᱮᱢᱵᱟᱨ ᱮ ᱛᱟᱦᱮᱸ ᱠᱟᱱᱟ᱾ ᱟᱨ ᱵᱟᱰᱟᱭ ᱧᱟᱢᱚᱜ ᱠᱟᱱᱟ, ᱩᱱᱤ ᱫᱚ ᱟᱥᱟᱢ ᱨᱮᱱᱟᱜ ᱜᱩᱣᱟᱦᱟᱴᱤ ᱠᱷᱚᱱ ᱯᱩᱞᱤᱥ ᱠᱚ ᱟᱨᱮᱥᱴ ᱟᱠᱟᱫᱮᱭᱟ᱾ ᱢᱮᱱᱠᱷᱟᱱ ᱩᱱᱤ ᱫᱚ ᱣᱮᱥᱴ ᱵᱮᱝᱜᱚᱞ ᱦᱟᱣᱲᱟ ᱦᱚᱱᱚᱛ ᱨᱮᱱᱟᱜ ᱥᱟᱞᱤᱢᱟᱨ ᱨᱳᱰ ᱨᱮ ᱛᱟᱦᱮᱱ ᱠᱟᱱ ᱛᱟᱦᱮᱱᱟᱭ᱾ We got information that in Thaligram area of Nagadong circle in Patimara Tea Garden under Udarband PS of District Cachar, there is the possibility of a central committee member of the CPI Maoist being present. Saw an old man around 70 years old trying to hide and get away. When he was caught, he confessed to being Kanchan Da, a central committee member of the CPI Maoist. So, for CPI Maoist, the central committee is the guiding force, the ideological force that runs the entire organization. ᱱᱚᱣᱟ ᱵᱟᱵᱚᱛ ᱛᱮ ᱟᱨᱦᱚᱸ ᱥᱟᱢᱮᱞᱟᱭ ᱥᱟᱺᱦᱤᱡ ᱵᱚᱱ ᱵᱟᱰᱟᱭᱟ᱾ ᱚᱱᱟ ᱞᱟᱹᱜᱤᱫ ᱛᱮ ᱤᱧ ᱥᱟᱞᱟᱜ ᱱᱤᱛ ᱡᱚᱯᱲᱟᱣ ᱨᱮ ᱢᱮᱱᱟᱜ ᱟᱠᱟᱫᱮᱭᱟ ᱴᱨᱟᱭᱤᱵᱽ ᱴᱤᱵᱷᱤ ᱨᱮᱱ ᱪᱤᱯ ᱮᱰᱤᱴᱟᱨ ᱫᱚᱥᱢᱚᱛ ᱥᱚᱨᱮᱱ ᱜᱚᱢᱠᱮ᱾ ᱜᱚᱢᱠᱮ, ᱡᱟᱦᱟᱸ ᱞᱮᱠᱟ ᱵᱟᱰᱟᱭ ᱧᱟᱢᱚᱜ ᱠᱟᱱᱟ, ᱠᱟᱧᱪᱚᱱ ᱫᱟ ᱠᱚ ᱟᱨᱮᱥᱴ ᱟᱠᱟᱫᱮᱭᱟ ᱟᱨ ᱩᱱᱤ ᱥᱤᱯᱤᱟᱭ ᱢᱟᱣᱵᱟᱫᱤ ᱠᱚᱢᱤᱴᱤ ᱨᱮᱱ ᱢᱮᱢᱵᱟᱨ ᱦᱚᱸᱭ ᱛᱟᱦᱮᱸ ᱠᱟᱱᱟ᱾ ᱩᱱᱤ ᱪᱮᱛᱟᱱ ᱨᱮ ᱱᱤᱛ ᱦᱟᱹᱵᱤᱡ ᱛᱮ ᱪᱮᱫ ᱪᱮᱫ ᱠᱮᱥ ᱢᱮᱱᱟᱜ ᱟᱠᱟᱫᱟ? ᱠᱮᱥ ᱢᱮᱱ ᱞᱮᱠᱷᱟᱱ ᱫᱚ ᱡᱟᱦᱟᱸᱭ ᱡᱮ ᱢᱟᱨᱟᱝ ᱢᱟᱨᱟᱝ ᱡᱟᱦᱟᱸᱭ ᱢᱟᱣᱵᱟᱫᱤ ᱛᱟᱦᱮᱸᱭᱟᱭ, ᱯᱨᱚᱥᱟᱱᱛ ᱵᱳᱥ, ᱯᱨᱚᱥᱟᱱᱛ ᱵᱳᱥ ᱡᱚᱠᱷᱚᱱ ᱠᱷᱚᱱᱮ ᱜᱨᱮᱯᱛᱟᱨ ᱟᱠᱟᱱᱟ, ᱚᱱᱟ ᱵᱟᱫ ᱫᱚ ᱢᱮᱱ ᱞᱮᱠᱷᱟᱱ ᱫᱚ ᱤᱥᱴᱟᱨᱱ ᱡᱟᱦᱟᱸ ᱡᱮ ᱨᱤᱡᱚᱱ ᱢᱮᱱᱟᱜᱼᱟ, ᱚᱱᱟ ᱨᱤᱱᱤᱡ ᱫᱚ ᱵᱤᱭᱩᱨᱳ ᱯᱨᱚᱢᱩᱠᱷ ᱞᱮᱠᱟᱛᱮ ᱡᱤᱢᱢᱮᱫᱟᱨᱤ ᱧᱟᱢ ᱟᱠᱟᱫ ᱛᱟᱦᱮᱸ ᱠᱟᱱᱟᱭ ᱠᱟᱧᱪᱚᱱ ᱫᱟ᱾ ᱟᱨ ᱚᱱᱟ ᱵᱟᱫ ᱡᱟᱦᱟᱸ ᱛᱤᱱᱟᱹᱜ ᱜᱮ ᱤᱥᱴᱟᱨᱱ ᱨᱤᱡᱚᱱ ᱨᱮ ᱱᱟᱠᱥᱟᱞᱤ ᱠᱚᱣᱟᱜ ᱜᱚᱛᱤᱵᱤᱫᱷᱤ ᱦᱩᱭᱩᱜ ᱠᱟᱱ ᱛᱟᱦᱮᱸ ᱠᱟᱱᱟ, ᱢᱟᱱᱮ ᱩᱱᱤᱭᱟᱜ ᱫᱮᱠᱷ ᱨᱮᱠᱷ ᱨᱮᱜᱮ ᱡᱚᱛᱚ ᱦᱩᱭᱩᱜ ᱠᱟᱱ ᱛᱟᱦᱮᱸ ᱠᱟᱱᱟ, ᱡᱚᱛᱚ ᱜᱚᱛᱤᱵᱤᱫᱷᱤ᱾ ᱢᱮᱱᱠᱷᱟᱱ ᱩᱱᱤ ᱠᱟᱹᱡ ᱦᱚᱸ ᱵᱟᱭ ᱴᱷᱤᱠᱟᱹ ᱫᱟᱲᱮᱭᱟᱫᱟ ᱡᱮ ᱟᱭᱵᱤ ᱟᱨ ᱡᱷᱟᱲᱠᱷᱚᱸᱰ ᱯᱩᱞᱤᱥ ᱟᱹᱰᱤ ᱟᱭᱢᱟ ᱫᱤᱱ ᱠᱷᱚᱱ ᱜᱮ ᱟᱡᱟᱜ ᱛᱟᱭᱱᱚᱢ ᱨᱮᱠᱤᱱ ᱛᱟᱦᱮᱸ ᱠᱟᱱᱟ ᱟᱨ ᱠᱤᱪᱷᱩ ᱠᱞᱩ ᱧᱟᱢ ᱞᱮᱱ ᱛᱟᱦᱮᱸ ᱠᱟᱱᱟ ᱡᱮ ᱩᱱᱤ ᱤᱥᱴᱟᱨᱱ ᱨᱤᱡᱚᱱ ᱨᱮᱱᱟᱜ ᱚᱠᱟ ᱥᱴᱮᱴ ᱨᱮ ᱚᱠᱟ ᱡᱟᱭᱜᱟ ᱨᱮ ᱢᱮᱱᱟᱭᱟ ᱢᱮᱱᱛᱮ᱾ ᱟᱨ ᱱᱩᱠᱩ ᱵᱟᱹᱭ ᱵᱟᱹᱭᱛᱮ ᱢᱟᱱᱮ ᱴᱤᱢ ᱢᱤᱫᱴᱤᱡ ᱜᱚᱴᱷᱚᱱ ᱠᱟᱛᱮ ᱩᱱᱤ ᱮᱠᱫᱚᱢ ᱥᱮᱱ ᱠᱟᱛᱮ ᱚᱸᱰᱮ ᱠᱚ ᱟᱨᱮᱥᱴ ᱠᱮᱫᱮᱭᱟ ᱟᱥᱟᱢ ᱨᱮ᱾ ᱟᱨ ᱚᱱᱟ ᱵᱟᱫ ᱱᱤᱛᱚᱜ ᱯᱩᱞᱤᱥ ᱠᱟᱥᱴᱚᱰᱤ ᱨᱮ ᱢᱮᱱᱟᱭᱟ᱾ ᱠᱟᱥᱴᱚᱰᱤ ᱨᱮ ᱢᱟᱱᱮ ᱛᱟᱦᱮᱸ ᱠᱟᱛᱮ ᱱᱤᱛᱚᱜ ᱱᱟᱦᱟᱜ ᱟᱹᱰᱤ ᱜᱮ ᱟᱭᱢᱟ ᱡᱤᱱᱤᱥ ᱡᱟᱦᱟᱸ ᱡᱮ ᱟᱠᱚᱣᱟᱜ ᱡᱟᱦᱟᱸ ᱮᱠᱴᱤᱵᱷᱤᱴᱤ ᱠᱟᱱᱟ, ᱛᱤᱱᱟᱹᱜ ᱥᱚᱫᱚᱥᱥᱚ ᱢᱮᱱᱟᱜ ᱠᱚᱣᱟ, ᱟᱨᱦᱚᱸ ᱪᱮᱫ ᱪᱮᱫ ᱜᱚᱛᱤᱵᱤᱫᱷᱤ ᱠᱚ ᱮᱢ ᱨᱮᱱᱟᱜ ᱛᱟᱦᱮᱸ ᱠᱟᱱᱟ, ᱟᱨ ᱢᱟᱲᱟᱝᱟᱜ ᱡᱟᱦᱟᱸ ᱛᱤᱱᱟᱹᱜ ᱜᱮ ᱠᱮᱥ ᱠᱚ ᱛᱟᱦᱮᱸ ᱠᱟᱱᱟ, ᱢᱟᱱᱮ ᱚᱱᱟ ᱠᱚᱨᱮᱱᱟᱜ ᱟᱹᱰᱤ ᱜᱟᱱ ᱠᱷᱩᱞᱟᱥᱟ ᱱᱤᱛᱚᱜ ᱱᱟᱦᱟᱜ ᱧᱟᱢᱚᱜᱼᱟ᱾ ᱟᱨ ᱡᱚᱛᱚ ᱠᱷᱚᱱ ᱢᱟᱨᱟᱝ ᱠᱟᱛᱷᱟ ᱱᱚᱣᱟ ᱠᱟᱱᱟ ᱡᱮ ᱡᱟᱦᱟᱸ ᱛᱤᱱᱟᱹᱜ ᱜᱮ ᱮᱡᱮᱱᱥᱤ ᱠᱚ ᱛᱟᱦᱮᱸ ᱠᱟᱱᱟ ᱠᱚ, ᱢᱟᱱᱮ ᱥᱩᱨᱚᱠᱪᱷᱟ ᱮᱡᱮᱱᱥᱤ, ᱩᱱᱠᱩ ᱴᱷᱮᱱ ᱱᱩᱭᱟᱜ ᱢᱟᱱᱮ ᱛᱚᱥᱵᱤᱨ ᱦᱚᱸ ᱵᱟᱝ ᱛᱟᱦᱮᱸ ᱠᱟᱱᱟ᱾ ᱚᱱᱟ ᱤᱫᱤ ᱠᱟᱛᱮ ᱱᱩᱭ ᱡᱟᱦᱟᱸ ᱴᱷᱤᱠᱟᱹ ᱨᱮᱱᱟᱜ ᱡᱟᱦᱟᱸ ᱛᱟᱹᱨᱤᱠᱟ ᱠᱟᱱᱟ, ᱢᱟᱱᱮ ᱪᱮᱫ ᱞᱮᱠᱟᱨᱮ ᱩᱱᱤᱢ ᱪᱤᱱᱦᱟᱹᱣ ᱮᱭᱟ, ᱚᱱᱟ ᱵᱩᱡᱷᱟᱹᱣ ᱵᱟᱝᱠᱚ ᱫᱟᱲᱮᱭᱟᱜ ᱠᱟᱱ ᱛᱟᱦᱮᱸ ᱠᱟᱱᱟ᱾ ᱢᱟᱱᱮ ᱪᱟᱞᱟᱣᱮᱱ ᱦᱟᱱᱮ ᱡᱮ ᱡᱟᱱᱩᱣᱟᱨᱤ, 21 ᱡᱟᱱᱩᱣᱟᱨᱤ, ᱡᱟᱦᱟᱸ ᱡᱮ ᱦᱟᱹᱱᱤ ᱢᱚᱦᱟᱨᱟᱡᱽ ᱯᱨᱟᱢᱟᱱᱤᱠ ᱡᱟᱦᱟᱸ ᱡᱮ ᱥᱟᱨᱮᱱᱰᱟᱨ ᱞᱮᱫ ᱛᱟᱦᱮᱸ ᱠᱟᱱᱟᱭ, ᱩᱱ ᱡᱚᱦᱚᱜ ᱠᱤᱪᱷᱩ ᱚᱱᱟ ᱛᱚᱥᱵᱤᱨ ᱠᱚᱠᱚ ᱧᱟᱢ ᱞᱮᱫ ᱛᱟᱦᱮᱸ ᱠᱟᱱᱟ᱾ ᱚᱱᱟ ᱟᱫᱷᱟᱨ ᱛᱮ ᱩᱱᱤ ᱢᱟᱱᱮ ᱡᱟᱦᱟᱸ ᱛᱤᱱᱟᱹᱜ ᱴᱷᱤᱠᱟᱱᱟ ᱥᱚᱢᱵᱷᱟᱵᱤᱛ, ᱚᱸᱰᱮ ᱥᱮᱱ ᱠᱟᱛᱮ ᱪᱷᱟᱯᱟᱢᱟᱨᱤ ᱠᱚ ᱱᱤᱨᱚᱱᱛᱚᱨ ᱠᱚ ᱪᱟᱞᱟᱣᱮᱫ ᱛᱟᱦᱮᱸ ᱠᱟᱱᱟ᱾ ᱟᱨ ᱚᱱᱛᱚᱛᱚ ᱡᱟᱦᱟᱸ ᱡᱮ ᱟᱭᱵᱤ ᱟᱨ ᱡᱷᱟᱲᱠᱷᱚᱸᱰ ᱯᱩᱞᱤᱥ ᱢᱟᱱᱮ ᱥᱚᱯᱷᱚᱞᱛᱟ ᱠᱚ ᱧᱟᱢ ᱟᱠᱟᱫᱼᱟ᱾ ᱟᱭᱢᱟ ᱥᱟᱨᱦᱟᱣ ᱜᱚᱢᱠᱮ᱾ ᱟᱵᱚ ᱡᱟᱦᱟᱸ ᱵᱚᱱ ᱵᱟᱰᱟᱭ ᱠᱮᱜᱼᱟ ᱡᱮ ᱢᱟᱣᱵᱟᱫᱤ ᱠᱚᱢᱤᱴᱤ ᱨᱮᱱ ᱢᱮᱢᱵᱟᱨ, ᱢᱮᱱᱫᱚ ᱩᱱᱤ ᱜᱮ ᱢᱟᱣᱵᱟᱫᱤ ᱨᱮᱱᱟᱜ ᱟᱹᱰᱤ ᱟᱭᱢᱟ ᱠᱟᱹᱢᱤ ᱦᱚᱨᱟᱭ ᱧᱮᱞ ᱛᱟᱦᱮᱸ ᱠᱟᱱᱟ᱾ ᱟᱨ ᱟᱥᱟᱢ ᱜᱩᱣᱟᱦᱟᱴᱤ ᱨᱮᱱ ᱯᱩᱞᱤᱥ ᱩᱱᱤ ᱫᱚᱠᱚ ᱟᱨᱮᱥᱴ ᱟᱠᱟᱫᱮᱭᱟ᱾ ᱵᱟᱰᱟᱭ ᱧᱟᱢᱚᱜ ᱠᱟᱱᱟ ᱩᱱᱤ ᱫᱚ ᱱᱤᱛ ᱯᱩᱞᱤᱥ ᱠᱟᱥᱴᱚᱰᱤ ᱨᱮᱜᱮ ᱢᱮᱱᱟᱜ ᱟᱠᱟᱫᱮᱭᱟ ᱟᱨ ᱩᱱᱤ ᱪᱮᱛᱟᱱ ᱨᱮ ᱟᱹᱰᱤ ᱟᱭᱢᱟ ᱠᱮᱥ ᱦᱚᱸ ᱫᱚᱨᱡᱽ ᱨᱮ ᱢᱮᱱᱟᱜ ᱟᱠᱟᱫᱟ᱾